ᱥᱟᱱᱟᱢ ᱠᱚ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱵᱚᱱ ᱧᱮᱞᱟ, ᱡᱟᱦᱟᱸᱭ ᱠᱟᱱ ᱜᱮᱵᱚᱱ, ᱡᱟᱦᱟᱸ ᱨᱤᱱᱤᱡ ᱠᱟᱱ ᱜᱮᱭᱟᱵᱚᱱ, ᱥᱟᱱᱛᱟᱲ ᱡᱟᱹᱛᱤ ᱨᱮᱵᱚᱱ ᱡᱟᱱᱟᱢ ᱟᱠᱟᱱᱟ, ᱢᱮᱱᱠᱷᱟᱱ ᱟᱵᱚ 12 ᱯᱟᱹᱨᱤᱥ ᱦᱚᱲ ᱫᱚ ᱡᱟᱦᱟᱸ ᱥᱮᱫ ᱠᱷᱚᱡ ᱵᱟᱝ ᱡᱟᱦᱟᱸ ᱥᱮᱫ ᱠᱷᱚᱡ ᱟᱵᱚ ᱯᱟᱹᱨᱥᱤ ᱯᱮᱲᱟ ᱜᱮ ᱠᱟᱱᱟ ᱵᱚᱱ᱾ ᱵᱳᱠᱟᱨᱳ ᱡᱤᱞᱟ ᱨᱮᱭᱟᱝ ᱠᱟᱥᱢᱟᱨ ᱯᱨᱚᱠᱷᱚᱸᱰ ᱟᱨ ᱠᱟᱥᱢᱟᱨ ᱯᱨᱚᱠᱷᱚᱸᱰ ᱨᱮᱭᱟᱝ ᱠᱟᱫᱞᱟ ᱟᱹᱛᱩ ᱠᱟᱱᱟ᱾ ᱠᱟᱫᱞᱟ ᱟᱹᱛᱩ ᱨᱮᱭᱟᱝ ᱴᱚᱞᱟ ᱫᱚᱠᱚ ᱢᱮᱛᱟᱜᱼᱟ ᱱᱚᱣᱟ ᱪᱟᱭᱞᱤ ᱴᱟᱺᱰᱤ᱾ ᱪᱟᱭᱞᱤ ᱴᱟᱺᱰᱤ ᱞᱤᱧ ᱦᱮᱡ ᱟᱠᱟᱱᱟ ᱟᱨ ᱱᱚᱰᱮ ᱢᱤᱫᱴᱮᱡ ᱦᱚᱲ ᱚᱱᱠᱟᱭ ᱛᱟᱦᱮᱸ ᱞᱮᱱᱟᱭ, ᱡᱟᱦᱟᱸ ᱫᱚ ᱪᱮᱫ ᱦᱚᱸ ᱥᱟᱦᱟᱨᱟ ᱵᱟᱹᱱᱩᱜ ᱛᱟᱭᱟ ᱵᱮᱪᱟᱨᱟ᱾ ᱟᱨ ᱱᱩᱭᱟᱜ ᱚᱱᱠᱟ ᱚᱵᱚᱥᱛᱷᱟ ᱛᱟᱦᱮᱸ ᱞᱮᱱ ᱛᱟᱭᱟ, ᱡᱟᱦᱟᱸ ᱫᱚ ᱢᱚᱛᱤᱭᱟᱵᱤᱱ ᱧᱟᱢ ᱞᱮᱫᱮᱭᱟ᱾ ᱢᱚᱛᱤᱭᱟᱵᱤᱱ ᱚᱱᱠᱟ ᱵᱤᱢᱟᱨᱤ ᱠᱟᱱᱟ, ᱡᱟᱦᱟᱸ ᱫᱚ ᱢᱚᱛᱤᱭᱟᱵᱤᱱ ᱧᱟᱢ ᱞᱮᱠᱷᱟᱡ ᱫᱚ ᱢᱮᱫ ᱮᱠᱫᱚᱢ ᱥᱟᱱᱟᱢ ᱟᱜ ᱩᱛᱟᱹᱨᱚᱜᱼᱟ, ᱮᱠᱚ ᱵᱟᱭ ᱧᱮᱧᱮᱞ ᱠᱟᱱ ᱛᱟᱦᱮᱱᱟᱭ᱾ ᱟᱨ ᱡᱚᱠᱷᱚᱱ ᱵᱟᱭ ᱧᱮᱧᱮᱞ ᱠᱟᱱ ᱛᱟᱦᱮᱱᱟᱭ, ᱚᱱᱠᱟ ᱜᱮ ᱤᱧ ᱜᱚᱴᱟᱧ ᱫᱟᱬᱟᱱᱟ᱾ ᱟᱫᱚ ᱱᱩᱭᱟᱜ ᱚᱵᱚᱥᱛᱷᱟ ᱧᱮᱞ ᱠᱟᱛᱮ ᱟᱹᱰᱤ ᱦᱟᱦᱟᱲᱟ ᱜᱮ ᱵᱩᱡᱷᱟᱹᱜ ᱠᱟᱱ ᱛᱟᱦᱮᱱᱟ, ᱫᱟᱭᱟ ᱜᱮ ᱵᱩᱡᱷᱟᱹᱜ ᱠᱟᱱ ᱛᱟᱦᱮᱱᱟ᱾ ᱟᱫᱚᱧ ᱩᱭᱦᱟᱹᱨ ᱠᱮᱜᱼᱟ, ᱪᱚᱞᱚ ᱱᱩᱭ ᱦᱚᱸ ᱨᱟᱱ ᱠᱟᱛᱮ ᱤᱧ ᱵᱮᱥ ᱦᱚᱪᱚᱭᱮᱭᱟ᱾ ᱛᱚᱵᱮ ᱨᱟᱱ ᱠᱟᱛᱮ ᱤᱧ ᱵᱮᱥ ᱦᱚᱪᱚ ᱠᱮᱫᱮᱭᱟ᱾ ᱟᱨ ᱱᱤᱛᱚᱜ ᱟᱭᱟᱜ ᱟᱲᱟᱝ ᱛᱮ ᱟᱭᱟᱜ ᱚᱱᱛᱚᱨ ᱡᱤᱣᱤ ᱨᱮᱭᱟᱜ ᱪᱮᱫ ᱞᱮᱠᱟ ᱵᱤᱛᱟᱹᱣᱟᱭ ᱠᱟᱱ ᱛᱟᱦᱮᱱᱟ, ᱚᱱᱟ ᱢᱤᱫ ᱵᱟᱨ ᱠᱟᱛᱷᱟ ᱟᱵᱚᱭ ᱞᱟᱹᱭ ᱟᱵᱚᱱᱟᱭ᱾ ᱛᱟᱦᱚᱞᱮ ᱢᱟ ᱱᱚᱣᱟ ᱵᱷᱤᱰᱤᱭᱳ ᱛᱟᱞᱟᱛᱮ ᱡᱮᱢᱚᱱ ᱟᱨᱦᱚᱸ ᱱᱚᱣᱟ ᱤᱭᱩᱴᱩᱵᱽ ᱨᱮ ᱟᱲᱟᱜᱚᱜᱼᱟ, ᱟᱨ ᱚᱠᱟ ᱞᱮᱠᱟ ᱟᱢᱟᱜ ᱚᱵᱚᱥᱛᱷᱟ ᱛᱟᱦᱮᱸ ᱞᱮᱱᱟ, ᱚᱱᱟ ᱢᱤᱫ ᱵᱟᱨ ᱠᱟᱛᱷᱟ ᱞᱟᱹᱭ ᱢᱮ᱾ ᱱᱮ᱾ ᱱᱚᱣᱟ ᱛᱚ ᱪᱟᱞᱟᱜ ᱠᱟᱱᱟ? ᱨᱚᱲ ᱢᱮ᱾ ᱦᱮᱞᱳ᱾ ᱦᱮᱸ, ᱤᱧ ᱫᱚ ᱯᱩᱨᱟᱹ ᱛᱟᱠᱞᱤᱯ ᱤᱧ ᱛᱟᱦᱮᱸ ᱞᱮᱱ ᱜᱮᱭᱟ ᱢᱤᱫ ᱥᱚᱢᱚᱭ, ᱥᱟᱹᱨᱤᱭᱟᱜ ᱠᱟᱱ ᱜᱮᱭᱟ᱾ ᱢᱟᱱᱮ, ᱢᱮᱫ ᱦᱚᱸ ᱟᱫ ᱪᱟᱵᱟ ᱞᱮᱱ ᱛᱤᱧᱟᱹ, ᱴᱷᱮᱸᱜᱟ ᱛᱮᱜᱤᱧ ᱫᱟᱬᱟᱱ ᱠᱟᱱ ᱛᱟᱦᱮᱸᱫᱼᱟ᱾ ᱴᱷᱮᱸᱜᱟ ᱛᱤᱧ ᱫᱟᱬᱟᱱ ᱠᱟᱱ ᱛᱟᱦᱮᱸᱫᱼᱟ, ᱦᱚᱨ ᱰᱟᱦᱟᱨ, ᱦᱚᱨ ᱛᱤᱧ ᱪᱟᱞᱟᱜᱼᱟ, ᱜᱟᱡᱟᱲ ᱥᱮᱫ ᱤᱧ ᱵᱚᱞᱚᱜᱼᱟ, ᱜᱷᱟᱥ ᱤᱧ ᱴᱟᱢᱲᱩ ᱧᱟᱢᱟ, ᱚᱸᱰᱮ ᱠᱷᱚᱡ ᱤᱧ ᱨᱩᱣᱟᱹᱲᱟ ᱯᱟᱹᱪᱷᱞᱟ ᱛᱮ᱾ ᱚᱱᱠᱟ ᱠᱟᱛᱮ ᱤᱧ ᱫᱟᱬᱟᱱ ᱠᱟᱱ ᱛᱟᱦᱮᱸᱫᱼᱟ᱾ ᱫᱟᱜ ᱥᱮᱫ ᱨᱟᱪᱟ ᱥᱮᱫ ᱤᱧ ᱚᱰᱚᱠᱚᱜ ᱠᱟᱱ ᱛᱟᱦᱮᱸᱫᱼᱟ, ᱜᱟᱰᱟ ᱥᱮᱫ ᱤᱧ ᱪᱟᱞᱟᱜ ᱠᱟᱱ ᱛᱟᱦᱮᱸᱫᱼᱟ᱾ ᱚᱠᱟ ᱫᱚ ᱠᱩᱴᱩ ᱡᱷᱟᱹᱣᱟ, ᱚᱠᱟ ᱫᱚ ᱫᱟᱨᱮ ᱛᱟᱹᱠᱤᱡ᱾ ᱱᱚᱜᱼᱚ ᱱᱚᱝᱠᱟ ᱢᱟᱲᱟᱝ ᱠᱟᱛᱮ ᱵᱷᱟᱜᱽᱣᱟᱱ ᱞᱮᱠᱟᱭ ᱛᱤᱸᱜᱩᱭᱮᱱᱟ᱾ ᱵᱷᱟᱜᱽᱣᱟᱱ ᱞᱮᱠᱟᱭ ᱛᱤᱸᱜᱩᱭᱮᱱᱟ᱾ ᱩᱱᱤ ᱤᱫᱤ ᱠᱤᱫᱤᱧᱟ᱾ ᱩᱱᱤ ᱤᱫᱤ ᱠᱤᱫᱤᱧᱟᱭ ᱛᱚ ᱢᱮᱫ ᱫᱚ ᱢᱟᱨᱥᱟᱞ ᱠᱮᱫ ᱛᱤᱧᱟᱹ᱾ ᱛᱟᱦᱚᱞᱮ ᱱᱚᱜᱼᱚᱭ ᱱᱩᱭᱟᱜ ᱢᱚᱪᱟ ᱟᱲᱟᱝ ᱛᱮᱵᱚᱱ ᱟᱸᱡᱚᱢ ᱠᱮᱜᱼᱟ, ᱡᱟᱦᱟᱸ ᱫᱚ ᱱᱩᱭ ᱨᱮᱱ ᱞᱟᱦᱟ ᱛᱟᱭᱚᱢ ᱚᱠᱚᱭ ᱦᱚᱸ ᱵᱟᱝ, ᱥᱤᱨᱯ ᱢᱤᱫᱴᱮᱡ ᱦᱚᱯᱚᱱ ᱮᱨᱟ ᱟᱨ ᱡᱟᱶᱟᱭ ᱜᱚᱢᱠᱮ᱾ ᱩᱱᱠᱤᱱ ᱥᱟᱦᱟᱨᱟ ᱨᱮᱜᱮ ᱛᱟᱦᱮᱱ ᱠᱟᱱ ᱛᱟᱦᱮᱱᱟ ᱜᱮ, ᱢᱮᱱᱠᱷᱟᱱ ᱟᱡ ᱚᱱᱮ ᱞᱟᱹᱭᱟᱫ ᱵᱚᱱᱟᱭ, ᱚᱱᱠᱟ ᱢᱮᱫ ᱟᱫ ᱪᱟᱵᱟ ᱞᱮᱱ ᱛᱟᱭᱟ ᱢᱚᱛᱤᱭᱟᱵᱤᱱᱫ ᱣᱟᱡᱟᱛᱮ, ᱡᱟᱦᱟᱸ ᱫᱚ ᱡᱟᱦᱟᱸ ᱥᱮᱫ ᱪᱟᱞᱟᱜᱼᱟᱭ ᱴᱷᱮᱸᱜᱟ ᱥᱟᱦᱟᱨᱟ ᱛᱮ ᱛᱤᱨᱩᱵ ᱵᱟᱲᱟ ᱠᱟᱛᱮ ᱴᱷᱮᱸᱜᱟ ᱜᱮ ᱴᱷᱚᱜ ᱴᱷᱚᱜ ᱤᱫᱤᱭᱟᱭ᱾ ᱢᱮᱱᱠᱷᱟᱱ ᱡᱟᱦᱟᱸ ᱠᱩᱴᱩᱥ ᱜᱟᱡᱟᱲ ᱠᱚᱨᱮ ᱥᱮ ᱡᱟᱦᱟᱱᱟᱜ ᱫᱷᱟᱹᱱᱫᱷᱤ ᱠᱚᱨᱮ ᱪᱟᱞᱟᱣ ᱞᱮᱱᱠᱷᱟᱱ ᱟᱫᱚ ᱴᱷᱮᱸᱜᱟ ᱛᱮᱜᱮ ᱵᱟᱲᱟᱭᱟᱭ ᱡᱮ ᱱᱚᱣᱟ ᱫᱚ ᱜᱟᱡᱟᱲ ᱠᱟᱱᱟ᱾ ᱮᱠᱚ ᱵᱟᱭ ᱧᱮᱧᱮᱞ ᱠᱟᱱ ᱛᱟᱦᱮᱱᱟᱭ, ᱢᱮᱱᱠᱷᱟᱱ ᱱᱚᱜᱼᱚ ᱱᱚᱝᱠᱟ ᱟᱹᱞᱤᱧ ᱱᱩᱭᱟᱜ ᱚᱵᱚᱥᱛᱷᱟ ᱧᱮᱞ ᱠᱟᱛᱮ ᱤᱫᱤ ᱠᱮᱫᱮᱭᱟᱞᱤᱧ, ᱯᱳᱭᱞᱳ ᱨᱟᱱ ᱦᱚᱪᱚ ᱠᱮᱫᱮᱭᱟᱞᱤᱧ, ᱤᱱᱟᱹ ᱛᱟᱭᱚᱢ ᱫᱚ ᱱᱤᱛᱚᱜ ᱡᱟᱦᱟᱸ ᱱᱩᱭ ᱵᱮᱥ ᱮᱱᱟᱭ ᱪᱟᱸᱫᱚ ᱵᱚᱸᱜᱟᱣᱟᱜ ᱟᱥᱤᱨᱵᱟᱫᱽ ᱛᱮ, ᱟᱹᱞᱤᱧᱟᱜ ᱠᱩᱨᱩᱢᱩᱴᱩ ᱛᱮ, ᱟᱨ ᱡᱚᱛᱚᱣᱟᱜ ᱱᱤᱛᱚᱜ ᱟᱡᱛᱮ ᱠᱟᱹᱢᱤ ᱫᱟᱲᱮᱭᱟᱜ ᱠᱟᱱᱟᱭ᱾ ᱡᱟᱦᱟᱸ ᱨᱟᱱ ᱠᱚ ᱛᱟᱦᱮᱸ ᱞᱮᱱᱟ, ᱚᱱᱟᱢ ᱪᱟᱵᱟ ᱠᱮᱫᱟ ᱥᱮ ᱢᱮᱱᱟᱜ ᱜᱮᱭᱟ? ᱢᱟ, ᱪᱟᱵᱟ ᱟᱠᱟᱫ ᱚᱱᱟ ᱠᱚ ᱨᱟᱱ ᱠᱚᱫᱚ᱾ ᱨᱟᱱ ᱠᱚ ᱪᱟᱵᱟ ᱟᱠᱟᱱᱟ᱾ ᱪᱟᱵᱟ ᱟᱠᱟᱱᱟ᱾ ᱴᱷᱤᱠ ᱜᱮᱭᱟ᱾ ᱦᱮᱸ᱾ ᱛᱚ ᱱᱤᱛᱚᱜ ᱫᱚ ᱡᱚᱛᱚᱢ ᱧᱮᱞ ᱩᱨᱩᱢ ᱮᱫᱟ, ᱦᱟᱱᱠᱩ ᱠᱚ ᱡᱟᱦᱟᱸ ᱰᱟᱝᱨᱤ ᱠᱚᱢ ᱧᱮᱞᱮᱫ ᱠᱚᱣᱟ? ᱡᱚᱛᱚᱧ ᱧᱮᱞ ᱩᱨᱩᱢᱮᱫ ᱠᱚᱣᱟ᱾ ᱦᱮᱸ ᱥᱮ? ᱦᱮᱸ᱾ ᱴᱷᱤᱠ ᱜᱮᱭᱟ᱾ ᱟᱨ ᱡᱟᱦᱟᱸ ᱯᱳᱭᱞᱳᱧ ᱤᱫᱤ ᱞᱮᱫ ᱢᱮᱭᱟ, ᱮᱦᱚᱵ ᱤᱧ ᱤᱫᱤ ᱞᱮᱫ ᱢᱮᱭᱟ, ᱩᱱ ᱨᱮᱫᱚ ᱚᱱᱟ ᱠᱷᱚᱡ ᱞᱟᱦᱟ ᱫᱚ ᱡᱟᱦᱟᱸ ᱵᱟᱢ ᱨᱟᱱ ᱟᱠᱟᱱ ᱛᱟᱦᱮᱱᱟ, ᱩᱱ ᱨᱮᱫᱚ ᱮᱠᱚ ᱵᱟᱢ ᱧᱮᱞ ᱮᱠᱚ ᱜᱮ ᱵᱟᱝ ᱠᱷᱟᱡ, ᱮᱠᱚ ᱜᱮ ᱵᱟᱝ ᱠᱷᱟᱡ ᱫᱚ᱾ ᱱᱚᱰᱮ ᱥᱟᱢᱟᱝ ᱨᱮ ᱦᱚᱲ ᱵᱟᱹᱧ ᱩᱨᱩᱢᱮ ᱠᱟᱱ ᱛᱟᱦᱮᱸᱫ, ᱚᱠᱚᱭ ᱠᱟᱱᱟ, ᱟᱲᱟᱝ ᱛᱮ ᱨᱚᱲᱟᱭ, ᱩᱱᱤ ᱜᱮ ᱢᱮᱛᱟᱭ, "ᱦᱚᱸ, ᱯᱷᱟᱞᱱᱟ ᱠᱟᱱᱟ᱾" ᱡᱟᱦᱟᱸ ᱤᱧᱤᱧ ᱤᱫᱤᱭᱮᱫ ᱯᱮ ᱛᱟᱦᱮᱱᱟ, ᱤᱫᱤ ᱥᱚᱢᱚᱭ ᱫᱚ ᱥᱤᱨᱯ ᱤᱧᱟᱹᱜ ᱟᱲᱟᱝ ᱮᱢ ᱟᱸᱡᱚᱢᱮᱫ ᱛᱟᱦᱮᱱᱟ᱾ ᱟᱲᱟᱝ ᱠᱷᱟᱹᱞᱤ, ᱟᱢ ᱫᱚ ᱦᱚᱲ ᱚᱠᱚᱭ ᱠᱟᱱᱟᱢ ᱵᱟᱝ ᱠᱟᱱᱟ, ᱠᱷᱟᱹᱞᱤ ᱟᱲᱟᱝ ᱛᱮᱜᱮ ᱟᱸᱡᱚᱢ ᱛᱮ᱾ ᱤᱱᱟᱹ ᱦᱤᱞᱳᱜ ᱡᱮ ᱚᱯᱟᱨᱮᱥᱚᱱ ᱦᱩᱭᱱᱟ, ᱩᱥᱠᱮ ᱵᱟᱫ ᱤᱧ ᱢᱮᱱ ᱠᱮᱫᱟ, ᱥᱟᱹᱨᱤᱭᱟᱜ ᱠᱟᱱ ᱜᱮ ᱡᱮ ᱢᱮᱱᱫᱟᱭ, ᱢᱮᱱᱠᱷᱟᱡ ᱫᱚ ᱥᱟᱹᱨᱤᱭᱟᱜ ᱠᱟᱱ᱾ ᱥᱟᱹᱨᱤᱭᱟᱜ ᱜᱮ ᱧᱮᱞ ᱠᱮᱫ ᱜᱮᱭᱟ, ᱥᱟᱹᱨᱤᱭᱟᱜ ᱜᱮ᱾ ᱥᱮᱛᱟᱜ ᱦᱩᱭᱱᱟ, ᱟᱬᱜᱚ ᱠᱤᱫᱤᱧᱟ ᱠᱚ, ᱢᱮᱫ ᱠᱚ ᱚᱪᱚᱜ ᱠᱟᱛᱮ ᱵᱷᱟᱜᱽ ᱢᱟᱨᱟ ᱛᱮ ᱧᱮᱞ ᱠᱚ, ᱱᱚᱢᱵᱚᱨ ᱚᱱᱟ ᱴᱷᱮᱡ ᱚᱞ ᱢᱮᱱᱟᱜᱼᱟ᱾ ᱧᱮᱞ ᱠᱮᱫᱮ, ᱵᱟᱵᱟ, ᱥᱛᱷᱤᱛᱤ ᱱᱚᱝᱠᱟ ᱦᱮᱱᱟᱜ ᱛᱤᱧᱟ᱾ ᱡᱮᱭᱥᱮ ᱜᱮ ᱢᱮᱫ ᱨᱮᱭᱟᱜ ᱯᱟᱴᱤ ᱨᱟᱲᱟᱭᱮᱱᱟ, ᱛᱚ ᱡᱚᱛᱚ ᱧᱮᱧᱮᱞ ᱡᱚᱛᱚ ᱧᱮᱧᱮᱞ ᱜᱮ ᱮᱠᱫᱚᱢ ᱨᱟᱲᱟ ᱪᱷᱚᱴ ᱜᱮ ᱮᱠᱫᱚᱢ ᱧᱮᱞ ᱧᱟᱢ ᱜᱚᱫ ᱮᱱᱟ᱾ ᱱᱤᱭᱟᱹ ᱠᱮᱫ ᱜᱮ᱾ ᱛᱚ ᱤᱧᱟᱹᱜ ᱚᱱᱟᱜᱮ ᱩᱭᱦᱟᱹᱨ ᱢᱮᱱᱟᱜᱼᱟ, ᱟᱵᱚ ᱱᱚᱣᱟ ᱴᱚᱴᱷᱟ ᱨᱮ, ᱡᱷᱟᱲᱠᱷᱚᱸᱰ ᱫᱤᱥᱚᱢ ᱨᱮ ᱡᱚᱛᱚ ᱜᱮ ᱡᱟᱭᱜᱟ ᱜᱤᱧ ᱫᱟᱬᱟᱱᱟ, ᱟᱨ ᱥᱟᱱᱟᱢ ᱡᱟᱭᱜᱟ ᱜᱮ ᱡᱟᱦᱟᱸᱭ ᱱᱤᱝᱠᱟ ᱚᱲᱟᱜ ᱨᱮᱭᱟᱜ ᱥᱛᱷᱤᱛᱤ ᱠᱟᱨᱚᱱ ᱛᱮ ᱟᱯᱱᱟᱨ ᱱᱤᱡᱮ ᱛᱮ ᱵᱟᱝ ᱠᱚ ᱨᱟᱱ ᱫᱟᱲᱮᱭᱟᱜ ᱠᱟᱱᱟ, ᱟᱵᱚ ᱡᱚᱛᱚ ᱱᱚᱣᱟ ᱥᱳᱥᱟᱞ ᱢᱤᱰᱤᱭᱟ ᱦᱚᱛᱮ ᱛᱮ ᱥᱮ ᱡᱟᱦᱟᱸ ᱛᱤᱱᱟᱹᱜ ᱜᱮ ᱟᱵᱚ ᱡᱩᱣᱟᱹᱱ ᱠᱚ ᱦᱮᱱᱟᱜ ᱵᱚᱣᱟ, ᱡᱟᱦᱟᱸᱭ ᱜᱮ ᱟᱵᱚᱣᱟᱜ ᱡᱟᱹᱛᱤ ᱥᱟᱶᱛᱟ ᱟᱨ ᱟᱵᱚ ᱡᱟᱦᱟᱸᱭ ᱜᱮ ᱚᱱᱠᱟ ᱪᱮᱫ ᱦᱚᱸ ᱡᱩᱫᱤ ᱥᱮᱫ ᱠᱷᱚᱡ ᱥᱟᱯᱳᱨᱴᱟᱨ ᱵᱟᱹᱱᱩᱜ ᱛᱟᱭᱟ, ᱢᱮᱱᱠᱷᱟᱱ ᱟᱵᱚ ᱡᱟᱦᱟᱸᱭ ᱜᱮ ᱡᱟᱦᱟᱸᱭ ᱨᱩᱣᱟᱹ ᱦᱟᱹᱥᱩᱜ ᱠᱟᱱᱟᱭ ᱥᱮ ᱡᱟᱦᱟᱸᱭ ᱟᱡᱟᱨ ᱨᱮ ᱢᱮᱱᱟᱭᱟ, ᱥᱟᱱᱟᱢ ᱠᱚ ᱱᱚᱣᱟ ᱥᱳᱥᱟᱞ ᱢᱤᱰᱤᱭᱟ ᱛᱮᱞᱤᱧ ᱢᱮᱱᱟ, ᱡᱟᱦᱟᱸᱭ ᱠᱟᱱ ᱜᱮᱵᱚᱱ, ᱡᱟᱦᱟᱸ ᱨᱤᱱᱤᱡ ᱠᱟᱱ ᱜᱮᱭᱟ ᱵᱚᱱ, ᱟᱵᱚᱣᱟᱜ ᱡᱟᱹᱛᱤ ᱥᱟᱶᱛᱟ ᱨᱮᱱ ᱠᱟᱱᱟ ᱵᱚᱱ, ᱢᱮᱱᱠᱷᱟᱱ ᱡᱟᱦᱟᱸ ᱥᱮᱫ ᱠᱷᱚᱱ ᱵᱟᱝ ᱡᱟᱦᱟᱸ ᱥᱮᱫ ᱠᱷᱚᱱ ᱯᱟᱹᱨᱥᱤ ᱯᱮᱲᱟ ᱜᱮ ᱠᱟᱱᱟ ᱵᱚᱱ᱾ ᱚᱱᱟ ᱠᱷᱟᱹᱛᱤᱨ ᱛᱮ ᱡᱟᱦᱟᱸᱭ ᱜᱮ ᱫᱩᱠ ᱦᱚᱲ ᱠᱟᱱᱟᱭ, ᱢᱮᱱᱠᱷᱟᱱ ᱩᱱᱤᱭᱟᱜ ᱫᱩᱠ ᱢᱩᱦᱤᱢ ᱨᱮ ᱟᱵᱚ ᱪᱮᱫ ᱦᱚᱸ ᱵᱟᱝᱠᱷᱟᱡ 5 ᱴᱟᱠᱟ ᱠᱟᱛᱮ ᱜᱚᱲᱚ ᱵᱚᱱ ᱮᱢᱟᱭ ᱞᱮᱠᱷᱟᱡ ᱟᱹᱰᱤ ᱜᱟᱱ ᱯᱚᱭᱥᱟ ᱠᱚ ᱥᱟᱸᱜᱮ ᱦᱩᱭᱩᱜ ᱛᱟᱭᱟ᱾ ᱚᱱᱟ ᱠᱷᱟᱹᱛᱤᱨ ᱛᱮ ᱡᱟᱦᱟᱸᱭ ᱜᱮ ᱟᱵᱚᱣᱟᱜ ᱥᱟᱶᱛᱟ ᱨᱮ ᱡᱚᱛᱚ ᱦᱚᱲ ᱞᱟᱹᱜᱤᱫ ᱜᱮ ᱵᱩᱜᱤ ᱱᱤᱨᱟᱹᱭ ᱚᱠᱟ ᱞᱮᱠᱟᱛᱮ ᱵᱮᱥ ᱵᱚᱱ ᱛᱟᱦᱮᱱᱟ, ᱟᱵᱚᱣᱟᱜ ᱡᱟᱹᱛᱤ ᱥᱟᱶᱛᱟ ᱨᱮ ᱟᱵᱚ ᱢᱤᱫ ᱛᱮᱵᱚᱱ ᱛᱟᱦᱮᱱ ᱢᱟ, ᱡᱚᱛᱚ ᱜᱮ ᱱᱟᱭ ᱱᱟᱯᱟᱭ ᱵᱚᱱ ᱛᱟᱦᱮᱱ ᱢᱟ, ᱚᱱᱠᱟ ᱩᱭᱦᱟᱹᱨ ᱢᱚᱱᱮ ᱠᱟᱛᱮ ᱜᱮ ᱥᱟᱱᱟᱢ ᱠᱚ ᱦᱚᱲ ᱛᱟᱞᱟᱨᱮ ᱟᱵᱚ ᱵᱚᱱ ᱠᱟᱹᱢᱤ ᱢᱟ᱾ ᱡᱚᱛᱚ ᱵᱤᱢᱟᱨᱤ ᱠᱚᱜᱮ ᱟᱭᱩᱥᱢᱟᱱ ᱢᱟᱫᱽᱫᱷᱚᱢ ᱛᱮ ᱡᱟᱦᱟᱸᱭ ᱚᱲᱟᱜ ᱠᱷᱚᱱ ᱞᱤᱧ ᱤᱫᱤᱭᱮᱫ ᱠᱚᱣᱟ, ᱨᱟᱱ ᱦᱚᱪᱚᱭᱮᱫ ᱠᱚᱣᱟᱞᱤᱧ ᱟᱨ ᱯᱷᱮᱨ ᱚᱲᱟᱜ ᱞᱤᱧ ᱥᱮᱴᱮᱨᱮᱫ ᱠᱚᱣᱟ, ᱩᱱᱠᱩ ᱯᱮᱥᱮᱱᱴ ᱥᱮᱫ ᱠᱷᱚᱱ ᱫᱚ ᱯᱚᱭᱥᱟ ᱠᱟᱹᱣᱰᱤ ᱫᱚ 1 ᱴᱟᱠᱟ ᱦᱚᱸ ᱠᱷᱚᱨᱪᱟ ᱵᱟᱝ ᱞᱟᱜᱟᱜᱼᱟ᱾ ᱚᱱᱟ ᱠᱷᱟᱹᱛᱤᱨ ᱛᱮ ᱱᱤᱛᱚᱜ ᱟᱡ ᱨᱮᱱ ᱦᱚᱯᱚᱱ ᱮᱨᱟ ᱢᱮᱱᱟᱭᱟ, ᱠᱟᱹᱴᱤᱡ ᱩᱱᱤᱭᱟᱜ ᱟᱲᱟᱝ ᱵᱚᱱ ᱟᱸᱡᱚᱢᱟ ᱡᱮ ᱱᱚᱣᱟ ᱥᱛᱷᱤᱛᱤ ᱪᱮᱫ ᱞᱮᱠᱟ, ᱢᱤᱫ ᱵᱟᱨ ᱠᱟᱛᱷᱟᱭ ᱞᱟᱹᱭᱟᱭ᱾ ᱱᱮᱥᱮ, ᱱᱩᱭ ᱵᱟᱵᱟ ᱠᱟᱱᱟᱭ ᱥᱮ? ᱱᱮᱥᱮ, ᱟᱢ ᱱᱚᱛᱮ ᱥᱩᱨ ᱨᱮ ᱦᱤᱡᱩᱜ ᱢᱮ ᱟᱨ ᱢᱤᱫ ᱵᱟᱨ ᱠᱟᱛᱷᱟ ᱞᱟᱹᱭ ᱢᱮ᱾ ᱱᱚᱛᱮ ᱥᱩᱨ ᱧᱚᱜᱚᱜ ᱢᱮ ᱠᱮᱢᱮᱨᱟ ᱨᱮ᱾ ᱨᱮᱠᱚᱨᱰᱚᱜᱼᱟ, ᱤᱭᱩᱴᱩᱵᱽ ᱨᱮ ᱢᱮᱱᱟᱜᱼᱟ᱾ ᱡᱚᱦᱟᱨ ᱜᱮ᱾ ᱤᱧ ᱜᱮ ᱮᱠᱟᱞ ᱢᱮᱱᱟᱧ ᱠᱟᱹᱫᱤᱧᱟ ᱱᱩᱭ ᱨᱮᱱ ᱫᱚ ᱢᱟᱨᱟᱝ ᱦᱚᱯᱚᱱ ᱪᱟᱹᱦᱤ ᱦᱩᱰᱤᱧ ᱦᱚᱯᱚᱱ ᱪᱟᱹᱦᱤ ᱦᱚᱯᱚᱱ ᱮᱨᱟ᱾ ᱤᱧ ᱮᱠᱟᱞ ᱜᱮ ᱢᱤᱱᱟᱹᱧᱟ᱾ ᱛᱚ ᱱᱚᱝᱠᱟ ᱜᱮ ᱚᱵᱚᱥᱛᱟ ᱦᱩᱭᱮᱱ ᱛᱮ ᱤᱧ ᱦᱚᱸ ᱡᱟᱦᱟᱸ ᱨᱮᱠᱚ ᱴᱷᱟᱶ ᱞᱤᱫᱤᱧᱟ ᱚᱸᱰᱮ ᱵᱟᱝ ᱠᱟᱛᱮ ᱱᱚᱰᱮ ᱜᱤᱧ ᱛᱟᱦᱮᱸ ᱠᱟᱱᱟ᱾ ᱱᱚᱣᱟ ᱥᱛᱷᱤᱛᱤ ᱫᱚ ᱢᱮᱱ ᱠᱤᱫᱤᱧ ᱪᱮᱫ ᱞᱟᱹᱜᱤᱫ? ᱵᱟᱵᱟ ᱠᱟᱱᱟᱭ ᱢᱮᱱᱠᱷᱟᱱ ᱪᱟᱸᱫᱚ ᱵᱚᱸᱜᱟ ᱠᱟᱱᱟᱭ᱾ ᱱᱚᱰᱮ ᱛᱟᱦᱮᱸ ᱞᱮᱱᱠᱷᱟᱱ ᱥᱚᱢᱚᱭ ᱨᱮ ᱪᱟᱸᱫᱚ ᱵᱚᱸᱜᱟ ᱟᱥᱤᱨᱵᱟᱫᱮ ᱮᱢᱚᱜᱼᱟ᱾ ᱤᱥᱞᱤᱭᱮ ᱤᱧ ᱫᱚ ᱵᱟᱹᱧ ᱛᱟᱦᱮᱸ ᱠᱟᱱᱟ, ᱡᱟᱦᱟᱸ ᱨᱮ ᱛᱟᱦᱮᱸ ᱨᱮᱭᱟᱜ ᱛᱟᱦᱮᱸ ᱞᱮᱱᱟ ᱚᱸᱰᱮ ᱫᱚ ᱵᱟᱹᱧ ᱛᱟᱦᱮᱸ ᱠᱟᱱᱟ᱾ ᱱᱚᱰᱮ ᱜᱮ ᱢᱤᱱᱟᱹᱧ ᱠᱟᱫᱤᱧᱟ ᱵᱟᱵᱟ ᱚᱲᱟᱜ ᱨᱮᱜᱮ᱾ ᱱᱚᱣᱟ ᱞᱮ ᱵᱮᱥ ᱠᱮᱫᱟ, ᱢᱮᱱᱠᱷᱟᱱ ᱱᱤᱛᱚᱜ ᱫᱚ ᱟᱯᱱᱟᱨ ᱦᱚᱸ ᱢᱚᱱᱮ ᱥᱟᱱᱛᱤ ᱵᱩᱡᱷᱟᱹᱣ ᱮᱱᱟ᱾ ᱱᱤᱛᱚᱜ ᱫᱚ ᱟᱯᱱᱟᱨ ᱦᱚᱸ ᱢᱮᱱᱚᱜᱚᱜ ᱠᱟᱱᱟ, ᱡᱟᱦᱟᱸ ᱨᱮᱜᱮ ᱱᱤᱛᱚᱜ ᱫᱚᱧ ᱛᱟᱦᱮᱱ ᱨᱮᱦᱚᱸ ᱠᱤ ᱱᱤᱛᱚᱜ ᱫᱚ ᱟᱡᱛᱮ ᱤᱥᱤᱱ ᱵᱟᱥᱟᱝ ᱦᱚᱸ ᱫᱟᱲᱮᱭᱟᱜᱼᱟᱭ, ᱡᱚᱢ ᱦᱚᱸᱭ ᱫᱟᱲᱮᱭᱟᱜᱼᱟ, ᱫᱟᱬᱟᱱ ᱦᱚᱸᱭ ᱫᱟᱲᱮᱭᱟᱜᱼᱟ, ᱠᱟᱹᱢᱤ ᱦᱚᱸᱭ ᱫᱟᱲᱮᱭᱟᱜᱼᱟ᱾ ᱤᱥᱞᱤᱭᱮ ᱱᱤᱛᱚᱜ ᱠᱷᱟᱹᱛᱤᱨ ᱧᱚᱜ ᱜᱮ᱾ ᱚᱱᱮ ᱚᱱᱠᱟ ᱵᱚᱱ ᱟᱸᱡᱚᱢ ᱠᱮᱜᱼᱟ, ᱡᱟᱦᱟᱸ ᱱᱩᱭ ᱟᱡ ᱟᱭᱳ ᱦᱚᱸ ᱵᱟᱹᱱᱩᱭᱟᱭ, ᱡᱟᱦᱟᱸᱭ ᱵᱚᱸᱜᱟ ᱛᱟᱞᱟᱣ ᱠᱟᱱᱟᱭ᱾ ᱤᱱᱟᱹ ᱛᱟᱭᱚᱢ ᱡᱟᱦᱟᱸ ᱱᱩᱭᱮ ᱴᱷᱟᱶ ᱞᱮᱫᱮᱭᱟ ᱠᱚ, ᱢᱮᱱᱠᱷᱟᱱ ᱱᱩᱭ ᱦᱚᱸ ᱱᱤᱛᱚᱜ ᱟᱡ ᱵᱟᱵᱟᱣᱟᱜ ᱥᱮᱵᱟ ᱥᱩᱥᱟᱹᱨ ᱨᱮᱜᱮ ᱱᱤᱛᱚᱜ ᱡᱟᱱᱟᱢ ᱚᱲᱟᱜ ᱨᱮᱜᱮ ᱢᱮᱱᱟᱭᱟ, ᱡᱟᱶᱟᱭ ᱚᱲᱟᱜ ᱨᱮ᱾ ᱚᱸᱰᱮ ᱦᱚᱸᱭ ᱢᱮᱱᱟᱭ ᱜᱮᱭᱟ, ᱢᱮᱱᱠᱷᱟᱱ ᱱᱤᱛᱚᱜ ᱫᱚ ᱟᱭᱳ ᱥᱮ ᱵᱟᱵᱟ ᱡᱟᱦᱟᱸᱭ ᱢᱤᱫᱴᱮᱡ ᱜᱮᱭᱟᱭ, ᱡᱟᱦᱟᱸ ᱱᱩᱭ ᱟᱡ ᱵᱟᱵᱟ ᱠᱟᱱᱟᱭ, ᱱᱩᱭᱟᱜ ᱥᱮᱵᱟ ᱥᱩᱥᱟᱹᱨ ᱨᱮᱜᱮ ᱱᱤᱛᱚᱜ ᱱᱚᱰᱮ ᱢᱮᱱᱟᱭᱟ᱾ ᱟᱨ ᱱᱤᱛᱚᱜ ᱯᱩᱨᱟᱹᱯᱩᱨᱤ ᱟᱹᱞᱤᱧ ᱦᱚᱛᱮᱛᱮ ᱟᱨ ᱪᱟᱸᱫᱚ ᱵᱚᱸᱜᱟ ᱦᱟᱜ ᱛᱷᱩᱢ ᱟᱥᱤᱥ ᱛᱮ ᱱᱚᱜᱼᱚᱭ ᱱᱤᱛᱚᱜ ᱮ ᱴᱷᱤᱠ ᱴᱷᱟᱠ ᱮᱱᱟᱭ᱾ ᱟᱨ ᱚᱱᱠᱟ ᱜᱮ ᱥᱟᱱᱟᱢ ᱜᱮ ᱫᱤᱥᱚᱢ ᱡᱟᱠᱟᱛ ᱨᱮᱱ ᱡᱚᱛᱚ ᱥᱟᱱᱛᱟᱲ ᱵᱚᱭᱦᱟ ᱠᱚᱴᱷᱮᱱ ᱱᱮᱦᱚᱨ ᱢᱮᱱᱟᱜᱼᱟ, ᱡᱟᱦᱟᱸᱭ ᱜᱮ ᱚᱱᱠᱟ ᱫᱩᱠ ᱢᱩᱦᱤᱢ ᱨᱮ ᱛᱟᱦᱮᱸ ᱞᱮᱱ ᱠᱷᱟᱡ ᱩᱱᱠᱩ ᱠᱚᱵᱚᱱ ᱜᱚᱲᱚ ᱟᱠᱚ ᱢᱟ᱾ ᱢᱟ ᱮᱱᱠᱷᱟᱡ ᱤᱱᱟᱹᱜ ᱢᱮᱱ ᱠᱟᱛᱮ ᱜᱮ ᱥᱟᱱᱟᱢ ᱠᱚ ᱢᱩᱪᱟᱹᱫ ᱡᱚᱦᱟᱨ᱾ ᱡᱚᱦᱟᱨ᱾